ᱜᱮ, ᱡᱟᱦᱟᱸ ᱫᱚ ᱧᱩᱛᱩᱢ ᱵᱚᱭᱦᱟ ᱢᱤᱞᱚᱱ, ᱡᱩᱢᱤᱫᱚᱜ ᱨᱮᱱᱟᱜ ᱟᱲᱟᱝ ᱚᱞ ᱦᱚᱴᱚ ᱠᱟᱫᱟᱭ ᱱᱚᱣᱟ ᱚᱱᱚᱬᱦᱮ ᱨᱮ᱾ ᱢᱤᱢᱤᱫ ᱴᱷᱚᱯᱟ ᱡᱟᱹᱲᱤ ᱫᱟᱜ ᱫᱚ ᱨᱤᱢᱤᱞ ᱠᱷᱚᱱᱟᱜ ᱡᱷᱟᱨᱟ, ᱡᱟᱹᱲᱤ ᱠᱟᱛᱮ ᱱᱟᱹᱭ ᱫᱚᱨᱭᱟ ᱜᱟᱝ ᱜᱟᱰᱟ ᱠᱚ ᱵᱷᱚᱨᱟ᱾ ᱞᱩᱵᱩᱭ ᱞᱩᱵᱩᱭ ᱜᱤᱛᱤᱞ ᱦᱟᱥᱟ ᱢᱤᱫ ᱨᱮ ᱡᱩᱫᱤ ᱡᱤᱯᱚᱜ, ᱫᱷᱤᱨᱤ ᱵᱩᱨᱩ ᱫᱷᱟᱹᱨᱛᱤ ᱵᱮᱱᱟᱜ ᱥᱚᱢᱩᱫᱩᱨ ᱨᱮ ᱰᱷᱤᱯᱚᱜ᱾ ᱚᱠᱟ ᱢᱤᱫ ᱜᱮ ᱥᱟᱹᱣᱲᱤ ᱥᱟᱠᱟᱢ ᱱᱟᱥᱮᱱᱟᱜ ᱛᱮ ᱪᱟᱴᱠᱟᱜ, ᱚᱱᱟ ᱥᱟᱹᱣᱲᱤ ᱪᱟᱨᱟ ᱦᱤᱞᱮ ᱨᱮ ᱟᱹᱲᱭᱟᱹ ᱦᱟᱹᱛᱤ ᱟᱴᱠᱟᱜ᱾ ᱱᱚᱣᱟ ᱚᱛ ᱨᱮ ᱚᱠᱟ ᱡᱟᱹᱛ ᱨᱮᱱ ᱥᱟᱹᱜᱟᱹᱭᱟᱠᱚ ᱵᱚᱭᱦᱟ, ᱩᱱᱠᱩ ᱥᱚᱢᱟᱱ ᱫᱟᱲᱮ ᱥᱟᱫᱷᱚᱱᱟᱛ ᱚᱠᱚᱭ ᱴᱤᱠᱟᱹᱜ ᱡᱚᱫᱷᱟ? ᱢᱟᱱᱣᱟ ᱠᱚᱣᱟᱜ ᱩᱪᱤᱛ ᱛᱟᱠᱚ ᱵᱚᱭᱦᱟ ᱢᱚᱱᱮ ᱡᱩᱢᱤᱞ, ᱩᱫᱩᱜᱚᱜ ᱠᱚ ᱯᱟᱹᱨᱩᱠ ᱛᱚᱵᱮ ᱥᱟᱱᱟᱢᱟᱜ ᱠᱚ ᱛᱟᱢᱤᱞ᱾ ᱩᱫᱩᱜᱚᱜ ᱠᱚ ᱯᱟᱹᱨᱩᱠ ᱛᱚᱵᱮ ᱥᱟᱱᱟᱢᱟᱜ ᱠᱚ ᱛᱟᱢᱤᱞ᱾ ᱡᱚᱦᱟᱨ᱾